ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱫᱟᱫᱟ᱾ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱥᱚᱝᱥᱚᱫ ᱢᱮᱱᱮᱠ ᱫᱚᱨᱵᱟᱨ ᱨᱮ ᱦᱟᱢᱞᱟ ᱨᱮᱭᱟᱜ ᱥᱮᱨᱢᱟ ᱯᱩᱨᱟᱹᱣ ᱢᱟᱦᱟ ᱨᱮᱜᱮ ᱞᱳᱠᱥᱚᱵᱷᱟ ᱨᱮ ᱛᱮᱦᱮᱧ ᱫᱩᱯᱩᱲᱩᱵ ᱪᱟᱞᱟᱜ ᱚᱠᱛᱮ ᱨᱮ ᱵᱟᱨ ᱡᱩᱣᱟᱹᱱ ᱵᱚᱞᱚᱱ ᱜᱷᱚᱴᱚᱱᱟ ᱨᱮ ᱟᱹᱰᱤ ᱛᱮᱫ ᱪᱟᱢᱟᱞ ᱪᱩᱢᱩᱞ ᱥᱤᱨᱡᱟᱹᱣ ᱞᱮᱱᱟ᱾ ᱛᱮᱦᱮᱧ ᱥᱚᱵᱷᱟ ᱨᱮᱭᱟᱜ ᱡᱤᱨᱳ ᱟᱣᱟᱨ ᱨᱮ ᱢᱟᱞᱫᱟ ᱩᱛᱛᱚᱨ ᱨᱮᱱ ᱮᱢᱯᱤ ᱢᱟᱱᱚᱛᱟᱱ ᱠᱷᱚᱜᱮᱱ ᱢᱩᱨᱢᱩ ᱡᱮᱠᱷᱚᱱ ᱟᱡᱟᱜ ᱠᱟᱛᱷᱟᱭ ᱥᱟᱢᱟᱝ ᱮᱫ ᱛᱟᱦᱮᱸ, ᱩᱱ ᱚᱠᱛᱮ ᱜᱮ ᱧᱮᱧᱮᱞᱤᱭᱟᱹ ᱥᱮ ᱫᱚᱨᱥᱚᱠ ᱠᱚᱣᱟᱜ ᱴᱷᱟᱶ ᱠᱷᱚᱱ ᱵᱟᱨ ᱡᱩᱣᱟᱹᱱ ᱠᱟᱸᱫᱷᱟ ᱨᱮᱭᱟᱜ ᱪᱮᱢᱵᱟᱨ ᱨᱮᱠᱤᱱ ᱫᱚᱱ ᱟᱬᱜᱚ ᱞᱮᱱᱟ᱾ ᱛᱤ ᱨᱮ ᱛᱟᱦᱮᱸ ᱠᱟᱱ ᱠᱮᱱ ᱠᱷᱚᱱ ᱥᱟᱥᱟᱝ ᱨᱚᱝ ᱥᱯᱨᱮ ᱥᱟᱶᱛᱮ ᱠᱤᱱ ᱥᱞᱳᱜᱟᱱ ᱮᱫ ᱛᱟᱦᱮᱸ᱾ ᱫᱚᱨᱵᱟᱨ ᱵᱟᱠᱷᱳᱞ ᱵᱷᱤᱛᱨᱤ ᱨᱮ ᱛᱟᱦᱮᱸ ᱠᱟᱱ ᱫᱩᱜ ᱫᱟᱨᱟᱢ ᱠᱟᱹᱢᱤᱭᱟᱹ ᱠᱚᱫᱚ ᱥᱚᱸᱜᱮ ᱥᱚᱸᱜᱮ ᱩᱱᱠᱤᱱ ᱟᱴᱚᱠ ᱠᱟᱛᱮ ᱫᱤᱞᱞᱤ ᱯᱩᱞᱤᱥᱟᱜ ᱛᱤ ᱨᱮᱠᱚ ᱪᱟᱞ ᱠᱮᱫ ᱠᱤᱱᱟ᱾ ᱫᱩᱯᱲᱩᱵ ᱫᱚ ᱵᱮᱲᱟ 2 ᱴᱟᱲᱟᱝ ᱦᱟᱹᱵᱤᱡ ᱛᱷᱩᱠᱟᱹᱢ ᱛᱟᱦᱮᱸ ᱠᱟᱱᱟ᱾ ᱫᱤᱥᱚᱢ ᱡᱟᱠᱟᱛ ᱨᱮ ᱛᱮᱦᱮᱧ ᱜᱟᱹᱦᱤᱨ ᱩᱢᱮᱨ ᱥᱟᱞᱟᱜ 2001 ᱥᱟᱞᱮ ᱨᱮ ᱥᱚᱝᱥᱚᱫ ᱢᱮᱱᱮᱠ ᱫᱚᱨᱵᱟᱨ ᱨᱮ ᱡᱩᱝᱜᱤ ᱦᱟᱢᱞᱟ ᱨᱮ ᱥᱚᱦᱤᱫ ᱟᱠᱟᱱ ᱠᱚ ᱫᱤᱥᱟᱹ ᱢᱟᱹᱱ ᱥᱚᱫᱚᱨᱮᱫᱼᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱚᱱᱟ ᱦᱟᱢᱞᱟ ᱨᱮ ᱜᱚᱡ ᱟᱠᱟᱱ ᱵᱤᱨ ᱵᱟᱱᱴᱟ ᱠᱚ ᱫᱤᱥᱟᱹ ᱜᱟᱹᱦᱤᱨ ᱢᱟᱹᱱ ᱮ ᱥᱚᱫᱚᱨ ᱟᱠᱟᱫᱼᱟ᱾ ᱢᱟᱱᱚᱛᱤᱭᱟᱹ ᱢᱩᱨᱢᱩ ᱢᱤᱫ ᱵᱟᱨᱛᱮ ᱨᱮ ᱡᱟᱱᱟᱢ ᱟᱭᱳ ᱵᱷᱤᱴᱟᱹ ᱨᱩᱠᱷᱤᱭᱟᱹ ᱨᱮ ᱟᱹᱛᱟᱞᱟᱭ ᱟᱠᱟᱫ ᱟᱨᱮ ᱡᱚᱱᱟ ᱫᱩᱜ ᱫᱟᱨᱟᱢ ᱠᱟᱹᱢᱤᱭᱟᱹ ᱫᱤᱥᱟᱹ ᱢᱟᱱᱚᱛ ᱥᱚᱫᱚᱨ ᱠᱟᱛᱮ ᱢᱮᱱ ᱠᱮᱫᱼᱟ, ᱜᱚᱴᱟ ᱫᱤᱥᱚᱢ ᱩᱱᱠᱩ ᱡᱟᱭᱡᱩᱜᱮ ᱩᱭᱦᱟᱹᱨ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱟᱦᱟᱥᱤ ᱡᱩᱣᱟᱹᱱ ᱠᱚ ᱫᱤᱥᱟᱹ ᱜᱟᱹᱦᱤᱨ ᱢᱟᱱᱚᱛ ᱥᱚᱫᱚᱨ ᱠᱟᱛᱮ ᱢᱮᱱ ᱠᱮᱫᱼᱟ, ᱵᱤᱯᱚᱫ ᱥᱟᱢᱟᱝ ᱨᱮ ᱩᱱᱠᱩᱣᱟᱜ ᱥᱟᱦᱟᱥ ᱟᱨ ᱟᱹᱛᱟᱞᱟᱭ ᱫᱤᱥᱚᱢ ᱨᱮᱭᱟᱜ ᱱᱟᱜᱟᱢ ᱨᱮ ᱡᱟᱭᱡᱩᱜᱽ ᱥᱚᱱᱟ ᱟᱠᱷᱚᱨ ᱛᱮ ᱚᱞ ᱛᱟᱦᱮᱱᱟ᱾ ᱱᱚᱛᱮ ᱫᱚᱨᱵᱟᱨ ᱨᱮᱭᱟᱜ ᱵᱟᱱᱟᱨ ᱠᱟᱸᱫᱷᱟ ᱨᱮᱜᱮ ᱛᱮᱦᱮᱧᱟᱜ ᱢᱟᱦᱟ ᱫᱚ ᱡᱚᱛᱷᱟᱛ ᱢᱟᱹᱱ ᱥᱟᱞᱟᱜ ᱧᱩᱢ ᱦᱟᱞᱟᱝᱚᱜ ᱠᱟᱱᱟ᱾ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱩᱛᱛᱚᱨ ᱵᱚᱝᱜᱚ ᱨᱮᱭᱟᱜ ᱵᱤᱨᱤᱫ ᱨᱮ 24,000 ᱠᱟᱨᱳᱲ ᱴᱟᱠᱟ NFM ᱵᱚᱪᱚᱜ ᱮ ᱮᱢ ᱟᱠᱟᱱᱟ᱾ ᱥᱤᱞᱤᱜᱩᱲᱤ ᱨᱮᱭᱟᱜ ᱠᱟᱧᱪᱚᱱᱡᱚᱝᱜᱷᱟ ᱥᱴᱮᱰᱤᱭᱟᱢ ᱨᱮ ᱦᱚᱞᱟ ᱡᱩᱫᱟᱹ ᱡᱩᱫᱟᱹ ᱯᱟᱱᱛᱷᱟ ᱩᱱᱩᱰᱷᱟᱹᱣ ᱟᱨ ᱵᱩᱱᱤᱭᱟᱹᱫ ᱫᱷᱤᱨᱤ ᱵᱤᱫ ᱥᱟᱹᱜᱩᱱ ᱥᱟᱶᱛᱮ ᱥᱚᱨᱠᱟᱨᱤ ᱯᱚᱨᱤᱥᱮᱵᱟ ᱦᱟᱯᱟᱴᱤᱧ ᱥᱚᱵᱷᱟ ᱨᱮ ᱩᱱᱤ ᱫᱚ ᱪᱟᱦᱟ ᱵᱟᱜᱽᱣᱟᱱ ᱨᱮᱱ ᱠᱷᱟᱹᱴᱟᱹᱞᱤ ᱠᱚ ᱦᱟᱥᱟ ᱨᱮᱭᱟᱜ ᱯᱟᱴᱴᱟ ᱮᱢᱚᱜ ᱠᱟᱛᱷᱟ ᱦᱚᱸᱭ ᱢᱮᱱ ᱛᱚᱨᱟ ᱠᱮᱫᱼᱟ᱾ ᱯᱩᱨᱩᱫᱷᱩᱞ ᱵᱤᱡᱮᱯᱤ ᱞᱤᱰᱟᱨ ᱢᱳᱦᱚᱱ ᱡᱟᱫᱚᱵ ᱛᱮᱦᱮᱧ ᱢᱚᱫᱽᱫᱷᱚ ᱯᱨᱚᱫᱮᱥ ᱨᱮᱱ ᱱᱟᱣᱟᱱ ᱢᱩᱠᱷᱤᱭᱟᱹ ᱢᱚᱱᱛᱨᱤ ᱞᱮᱠᱟᱛᱮ ᱠᱤᱨᱤᱭᱟᱹ ᱟᱛᱟᱝ ᱠᱮᱫᱼᱟ᱾ ᱨᱟᱡᱽᱫᱷᱟᱱᱤ ᱵᱷᱳᱯᱟᱞ ᱨᱮ ᱦᱮᱱᱟᱜ ᱢᱚᱛᱤᱞᱟᱞ ᱱᱮᱦᱨᱩ ᱥᱴᱮᱰᱤᱭᱟᱢ ᱨᱮ ᱥᱟᱯᱲᱟᱣ ᱞᱮᱱ ᱢᱤᱫ ᱟᱠᱷᱲᱟ ᱨᱮ ᱯᱚᱱᱚᱛ ᱜᱚᱢᱠᱮ ᱢᱚᱝᱜᱩ ᱵᱷᱟᱭ ᱯᱮᱴᱮᱞ ᱩᱱᱤ ᱠᱤᱨᱤᱭᱟᱹ ᱟᱛᱟᱝ ᱦᱚᱪᱚ ᱠᱮᱫᱮᱭᱟ᱾ ᱱᱚᱣᱟ ᱥᱟᱶᱛᱮᱜᱮ ᱥᱚᱦᱚᱫ ᱢᱩᱠᱷᱤᱭᱟᱹ ᱢᱚᱱᱛᱨᱤ ᱯᱚᱫᱽ ᱨᱮ ᱨᱟᱡᱮᱱᱫᱨᱚ ᱥᱩᱠᱞᱟ ᱟᱨ ᱡᱚᱜᱽᱫᱤᱥ ᱫᱮᱣᱲᱟ ᱦᱚᱸ ᱠᱤᱨᱤᱭᱟᱹ ᱠᱤᱱ ᱟᱛᱟᱝ ᱠᱮᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱚ, ᱵᱤᱡᱮᱯᱤ ᱨᱮᱱ ᱵᱷᱟᱨᱚᱛ ᱡᱟᱠᱟᱛ ᱯᱟᱨᱥᱮᱛ ᱡᱮᱯᱤ ᱱᱟᱰᱰᱟ ᱥᱟᱶᱛᱮ ᱵᱤᱡᱮᱯᱤ ᱥᱟᱥᱚᱱᱮᱫ ᱯᱚᱱᱚᱛ ᱨᱮᱱ ᱢᱩᱠᱷᱤᱭᱟᱹ ᱢᱚᱱᱛᱨᱤ ᱠᱚᱦᱚᱸ ᱚᱸᱰᱮ ᱥᱮᱴᱮᱨ ᱠᱚ ᱛᱟᱦᱮᱸ ᱠᱟᱱᱟ᱾ ᱠᱤᱨᱤᱭᱟᱹ ᱟᱛᱟᱝ ᱞᱟᱦᱟ ᱢᱟᱱᱚᱛᱟᱱ ᱡᱟᱫᱚᱵᱮ ᱢᱮᱱ ᱠᱮᱫᱼᱟ, ᱯᱚᱱᱚᱛ ᱨᱮ ᱰᱚᱵᱚᱞ ᱤᱧᱡᱤᱱ ᱥᱚᱨᱠᱟᱨ ᱛᱟᱞᱟᱛᱮ ᱢᱟᱨᱟᱝ ᱢᱚᱱᱛᱨᱤᱭᱟᱜ ᱠᱩᱠᱢᱩ ᱥᱟᱹᱨᱤ ᱡᱚᱣᱟᱣ ᱨᱮ ᱟᱡ ᱮ ᱠᱩᱨᱩᱢᱩᱴᱩᱭᱟ᱾ ᱱᱚᱛᱮ ᱢᱟᱨᱟᱝ ᱢᱚᱱᱛᱨᱤ ᱛᱷᱟᱹᱠᱤᱭᱟᱹ ᱛᱮ ᱪᱷᱚᱛᱛᱤᱥᱜᱚᱲ ᱨᱮᱱ ᱱᱟᱣᱟᱱ ᱢᱩᱠᱷᱤᱭᱟᱹ ᱢᱚᱱᱛᱨᱤ ᱞᱮᱠᱟᱛᱮ ᱢᱟᱱᱚᱛᱟᱱ ᱵᱤᱥᱱᱩᱫᱮᱵ ᱥᱟᱭ ᱛᱮᱦᱮᱧ ᱠᱤᱨᱤᱭᱟᱹ ᱟᱛᱟᱝ ᱠᱮᱫᱼᱟ᱾ ᱮᱱᱟᱝ ᱛᱟᱨᱟᱥᱤᱧ ᱨᱟᱭᱯᱩᱨ ᱨᱮ ᱥᱟᱯᱲᱟᱣ ᱢᱤᱫ ᱟᱠᱷᱲᱟ ᱨᱮ ᱯᱚᱱᱚᱛ ᱜᱚᱢᱠᱮ ᱵᱤᱥᱥᱚ ᱵᱷᱩᱥᱚᱱ ᱦᱚᱨᱤᱪᱚᱱᱫᱚᱱ ᱩᱱᱤ ᱥᱟᱶᱛᱮ ᱢᱚᱱᱛᱨᱤ ᱢᱟᱰᱮ ᱨᱮᱱ ᱟᱭᱢᱟ ᱥᱚᱦᱮᱫ ᱯᱚᱫ ᱟᱨ ᱢᱚᱱᱛᱨᱚ ᱜᱩᱯᱛᱤ ᱨᱮᱭᱟᱜ ᱠᱤᱨᱤᱭᱟᱹ ᱠᱚ ᱟᱛᱟᱝ ᱠᱮᱫᱼᱟ᱾ ᱧᱩᱢ ᱩᱨᱩᱢ ᱱᱮᱣᱛᱟ ᱯᱮᱲᱟ ᱵᱮᱜᱚᱨ 50,000 ᱠᱷᱚᱱ ᱦᱚᱸ ᱵᱟᱹᱲᱛᱤ ᱢᱟᱱᱣᱟ ᱚᱸᱰᱮ ᱥᱮᱴᱮᱨ ᱠᱚ ᱛᱟᱦᱮᱸ ᱠᱟᱱᱟ᱾ ᱱᱟᱣᱟ ᱵᱮᱱᱟᱣ ᱛᱮᱞᱮᱝᱜᱟᱱᱟ ᱵᱤᱫᱷᱟᱱ ᱥᱚᱵᱷᱟ ᱨᱮᱱ ᱜᱟᱞᱚᱪᱤᱭᱟᱹ ᱵᱟᱪᱷᱱᱟᱣ ᱫᱚ ᱜᱟᱯᱟ ᱦᱩᱭᱩᱜᱼᱟ᱾ ᱱᱚᱣᱟ ᱫᱤᱥᱟᱹ ᱮᱱᱟᱝ ᱵᱟᱹᱥᱭᱟᱹᱢ 10 ᱴᱟᱲᱟᱝ ᱠᱷᱚᱱ ᱛᱟᱨᱟᱥᱤᱧ 5 ᱴᱟᱲᱟᱝ ᱦᱟᱹᱵᱤᱡ ᱵᱟᱪᱷᱱᱤᱛ ᱥᱟᱠᱟᱢ ᱟᱛᱟᱝ ᱮᱱᱟ᱾ ᱞᱟᱹᱭ ᱛᱚᱨᱟ ᱞᱮᱠ ᱠᱟᱱᱟ, ᱛᱮᱞᱮᱝᱜᱟᱱᱟ ᱵᱤᱫᱷᱟᱱ ᱥᱚᱵᱷᱟ ᱨᱮᱭᱟᱜ 119 ᱜᱚᱴᱟᱝ ᱴᱷᱟᱶ ᱢᱩᱫᱽᱨᱮ ᱠᱚᱝᱜᱨᱮᱥ ᱫᱚ 64 ᱜᱚᱴᱟᱝ ᱴᱷᱟᱶ ᱨᱮ ᱡᱤᱛᱠᱟᱹᱨ ᱟᱠᱟᱱᱟ᱾ ᱜᱟᱛᱮ ᱫᱚᱞ ᱥᱤᱯᱤᱟᱭ ᱫᱚ ᱢᱤᱫᱴᱟᱝ ᱴᱷᱟᱶ ᱨᱮ ᱡᱤᱛᱠᱟᱹᱨ ᱟᱠᱟᱱᱟ᱾ ᱚᱴᱚᱞ ᱯᱮᱱᱥᱚᱱ ᱡᱳᱡᱚᱱᱟ, ᱮᱯᱤᱣᱟᱭ, ᱟᱣᱛᱟ ᱨᱮ ᱥᱩᱵᱤᱫᱷᱟ ᱧᱟᱢᱮᱫ ᱠᱚᱣᱟᱜ ᱞᱮᱠᱷᱟ 6 ᱠᱟᱨᱳᱲ ᱮ ᱯᱟᱨᱚᱢ ᱟᱠᱟᱫᱼᱟ᱾ ᱱᱚᱣᱟ ᱢᱩᱫᱽᱨᱮ ᱛᱚᱸᱜᱮ ᱠᱟᱹᱣᱰᱤ ᱥᱮᱨᱢᱟ ᱨᱮᱜᱮ 79 ᱞᱟᱠᱷ ᱠᱷᱚᱱ ᱦᱚᱸ ᱵᱟᱹᱲᱛᱤ ᱱᱟᱣᱟ ᱧᱩᱛᱩᱢ ᱥᱮᱞᱮᱫ ᱟᱠᱟᱱᱟ᱾ ᱠᱟᱹᱴᱤᱡ ᱮᱱᱮᱯᱮᱢ ᱨᱮ ᱠᱟᱹᱢᱤ ᱠᱟᱱ ᱠᱷᱟᱹᱴᱟᱹᱞᱤ, ᱨᱮᱸᱜᱮᱡ ᱱᱟᱪᱟᱨ, ᱥᱩᱵᱤᱫᱷᱟ ᱵᱟᱝ ᱧᱟᱢᱮᱫ ᱩᱢᱮᱨᱟᱱ ᱱᱟᱜᱟᱨᱤᱭᱟᱹ ᱠᱚ ᱟᱭ ᱮᱢᱚᱜ ᱫᱤᱥᱟᱹ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ 2015 ᱥᱟᱞᱮ ᱨᱮ ᱚᱴᱚᱞ ᱯᱮᱱᱥᱚᱱ ᱡᱳᱡᱚᱱᱟᱭ ᱪᱟᱹᱞᱩ ᱞᱮᱫᱼᱟ᱾ ᱢᱮᱱ ᱛᱚᱨᱟ ᱞᱮᱠ ᱠᱟᱱᱟ, 60 ᱵᱚᱪᱷᱚᱨ ᱩᱢᱮᱨ ᱛᱟᱭᱚᱢ ᱠᱷᱚᱱ ᱱᱚᱣᱟ ᱡᱳᱡᱚᱱᱟ ᱨᱮᱭᱟᱜ ᱥᱩᱵᱤᱫᱷᱟ ᱧᱟᱢᱚᱜᱼᱟ᱾ ᱩᱛᱛᱚᱨ ᱨᱮᱭᱟᱜ ᱦᱩᱞᱩᱭ ᱦᱚᱭ ᱨᱮ ᱴᱮᱦᱟᱴ ᱠᱟᱛᱮ ᱠᱳᱞᱠᱟᱛᱟ ᱥᱟᱶᱛᱮ ᱯᱚᱱᱚᱛ ᱡᱟᱠᱟᱛ ᱨᱮᱜᱮ ᱨᱮᱭᱟᱲ ᱨᱟᱵᱟᱝ ᱨᱮᱭᱟᱜ ᱟᱢᱮᱡᱽ᱾ ᱮᱞᱟᱝ ᱡᱚᱠᱷᱟ ᱨᱮᱱᱟᱜ ᱯᱟᱨᱚᱫ ᱦᱚᱸ ᱞᱟᱛᱟᱨ ᱥᱮᱱ ᱜᱮ ᱟᱬᱜᱚᱱ ᱠᱟᱱᱟ᱾ ᱠᱳᱞᱠᱟᱛᱟ ᱨᱮ ᱛᱮᱦᱮᱧ ᱫᱚ ᱪᱚᱞᱛᱤ ᱢᱚᱨᱥᱩᱢ ᱨᱮ ᱡᱷᱚᱛᱚᱢ ᱠᱷᱚᱱ ᱨᱮᱭᱟᱲ ᱫᱤᱱ᱾ ᱮᱱᱟᱝ ᱥᱮᱛᱟᱜ ᱮᱞᱟᱝ ᱡᱚᱠᱷᱟ ᱫᱚ ᱥᱟᱹᱵᱤᱠ ᱠᱷᱚᱱ 1 ᱰᱤᱜᱽᱨᱤ ᱥᱮᱞᱥᱤᱭᱟᱥ ᱞᱟᱛᱟᱨ ᱨᱮ ᱟᱬᱜᱚ ᱟᱠᱟᱱᱟ᱾ ᱫᱟᱨᱟᱭ ᱠᱟᱱ ᱠᱚᱭᱮᱠ ᱫᱤᱱ ᱯᱚᱨᱤᱥᱛᱷᱤᱛᱤ ᱫᱚ ᱱᱚᱝᱠᱟ ᱜᱮ ᱛᱟᱦᱮᱱᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱯᱚᱱᱚᱛ ᱥᱚᱨᱠᱟᱨ ᱫᱚ ᱨᱮᱥᱚᱱ ᱫᱚᱠᱟᱱ ᱠᱚᱨᱮ ᱵᱟᱝᱞᱟ ᱥᱚᱦᱟᱭᱚᱛᱟ ᱠᱮᱱᱫᱨᱚᱭ ᱪᱟᱹᱞᱩᱭᱮᱫᱼᱟ᱾ ᱱᱚᱣᱟ ᱠᱮᱱᱫᱨᱚ ᱪᱟᱹᱞᱩ ᱱᱤᱭᱟᱹ ᱱᱮ ᱢᱩᱫᱽ ᱨᱮᱜᱮ ᱠᱟᱹᱣᱰᱤ ᱫᱚᱯᱛᱚᱨ ᱴᱷᱮᱱ ᱵᱚᱪᱚ ᱠᱳᱞ ᱟᱠᱟᱱᱟ᱾ ᱯᱚᱱᱚᱛ ᱨᱮ ᱦᱟᱞᱮ 3600 ᱠᱷᱚᱱ ᱦᱚᱸ ᱵᱟᱹᱲᱛᱤ ᱵᱟᱝᱞᱟ ᱥᱚᱦᱟᱭᱚᱛᱟ ᱠᱮᱱᱫᱨᱚ ᱦᱮᱱᱟᱜᱼᱟ᱾ 6000 ᱞᱮᱠᱟ ᱨᱮᱥᱚᱱ ᱫᱚᱠᱟᱱ ᱨᱮ ᱱᱚᱣᱟ ᱯᱚᱨᱤᱥᱮᱵᱟ ᱪᱟᱹᱞᱩ ᱞᱮᱠᱷᱟᱱ ᱟᱨᱦᱚᱸ ᱟᱭᱢᱟ ᱢᱟᱱᱣᱟ ᱠᱚ ᱩᱯᱠᱟᱹᱨᱚᱜᱼᱟ ᱢᱮᱱᱛᱮ ᱡᱚᱢᱟᱜ ᱫᱚᱯᱛᱚᱨ ᱯᱟᱦᱴᱟ ᱠᱷᱚᱱ ᱵᱟᱲᱟᱭ ᱦᱚᱪᱚ ᱦᱩᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱫᱷᱚᱱᱩ ᱦᱟᱸᱥᱫᱟ᱾ ᱥᱚᱝᱥᱚᱫ ᱜᱮᱭᱟ᱾ ᱢᱟᱨᱟᱝ ᱞᱚᱲᱟ ᱛᱟᱞᱟᱨᱮ, ᱛᱟᱞᱟ ᱞᱚᱲᱟ ᱛᱟᱞᱟᱨᱮ, ᱵᱟᱦᱟ ᱵᱤᱴᱤᱢ ᱨᱚᱦᱚᱭ ᱞᱮᱱ, ᱵᱟᱦᱟ ᱵᱤᱴᱤ ᱢᱚᱥᱚᱱ ᱱᱟᱨᱮ᱾ ᱱᱟᱞᱚ ᱵᱤᱴᱤᱢ ᱨᱟᱜᱽ ᱵᱤᱴᱤ, ᱱᱟᱞᱚ ᱵᱤᱴᱤᱢ ᱦᱚᱢᱚᱨᱟ, ᱱᱟᱞᱚ ᱵᱤᱴᱤᱢ ᱨᱟᱜᱽ ᱵᱤᱴᱤ, ᱱᱟᱞᱚ ᱵᱤᱴᱤᱢ ᱦᱚᱢᱚᱨᱟ, ᱵᱟᱦᱟ ᱵᱤᱴᱤ ᱢᱚᱥᱚᱫ, ᱵᱟᱦᱟ ᱵᱤᱴᱤ ᱢᱚᱥᱚᱫ ᱜᱮᱭᱟ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱫᱷᱚᱱᱩ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱮᱦᱮᱧ ᱨᱮᱱ ᱯᱮᱲᱟ ᱦᱤᱸᱥ ᱨᱮ ᱵᱤᱥᱱᱩ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱤᱫ ᱢᱮᱲ ᱥᱮ ᱢᱩᱨᱛᱤ ᱵᱟᱰᱚᱦᱤ ᱢᱟᱱᱚᱛᱟᱱ ᱵᱤᱥᱱᱩ ᱢᱟᱱᱰᱤ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱯᱳᱭᱞᱳ ᱨᱮᱜᱮ ᱞᱟᱹᱭ ᱟᱞᱮ ᱢᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱟᱛᱳ ᱧᱩᱛᱩᱢ ᱫᱚ ᱜᱚᱫᱟᱥᱳᱞ, ᱯᱳᱥᱴ ᱚᱯᱷᱤᱥ ᱫᱚ ᱨᱚᱥᱠᱩᱱᱰᱩ, ᱛᱷᱟᱱᱟ ᱜᱚᱲᱵᱮᱛᱟ ᱟᱨ ᱡᱮᱞᱟ ᱦᱩᱭᱩᱜ ᱠᱟᱱᱟ ᱯᱚᱥᱪᱤᱢ ᱢᱮᱫᱽᱱᱤᱯᱩᱨ᱾ ᱟᱪᱪᱷᱟ, ᱛᱟᱦᱞᱮ ᱱᱤᱛᱚᱜ ᱪᱮᱫ ᱠᱚᱢ ᱠᱟᱹᱢᱤ ᱠᱟᱱᱟ? ᱱᱤᱛᱚᱜ ᱫᱚ ᱢᱤᱫᱴᱟᱝ ᱥᱠᱩᱞ ᱨᱮ ᱜᱮᱥᱴ ᱴᱤᱪᱟᱨ ᱦᱤᱥᱟᱹᱵ ᱛᱮ ᱢᱮᱱᱟᱹᱧᱟ᱾ ᱟᱪᱪᱷᱟ᱾ ᱚᱱᱟ ᱪᱷᱟᱲᱟ ᱯᱨᱟᱭᱵᱷᱮᱴ ᱴᱤᱭᱩᱴᱚᱨ ᱦᱤᱥᱟᱹᱵ ᱛᱮ ᱜᱤᱫᱽᱨᱟᱹ ᱠᱚᱦᱚᱧ ᱯᱟᱲᱦᱟᱣ ᱠᱚᱜᱮᱭᱟ, ᱥᱟᱶᱛᱮ ᱱᱚᱜᱼᱚᱭ ᱢᱩᱨᱛᱤ ᱢᱩᱠᱷᱟᱹᱱ ᱠᱚ ᱵᱮᱱᱟᱣ ᱦᱩᱭᱩᱜᱼᱟ᱾ ᱛᱟᱦᱞᱮ ᱱᱤᱛᱚᱜ ᱟᱢᱟᱜ ᱩᱢᱮᱨ ᱫᱚ ᱛᱤᱱᱟᱹᱜ ᱦᱩᱭᱱᱟ? ᱤᱧᱟᱹᱜ ᱩᱢᱮᱨ ᱱᱤᱛᱚᱜ 30 ᱵᱚᱪᱷᱚᱨ ᱪᱮᱛᱟᱱ᱾ ᱟᱪᱪᱷᱟ, ᱱᱚᱜᱼᱚᱭ ᱡᱮᱢ ᱞᱟᱹᱭ ᱠᱮᱫᱟ ᱡᱮ ᱢᱮᱲ ᱥᱮ ᱢᱩᱨᱛᱤ ᱵᱮᱱᱟᱣ ᱜᱮᱭᱟᱢ, ᱱᱚᱜᱼᱚ ᱱᱚᱣᱟ ᱢᱩᱨᱛᱤ ᱵᱮᱱᱟᱣ ᱫᱚ ᱛᱤᱥ ᱠᱷᱚᱱᱮᱢ ᱮᱛᱚᱦᱚᱵ ᱞᱮᱫᱼᱟ? ᱩᱭᱦᱟᱹᱨ ᱵᱷᱟᱵᱽᱱᱟ ᱫᱚ ᱟᱹᱰᱤ ᱞᱟᱦᱟ ᱠᱷᱚᱱ ᱜᱮ ᱛᱟᱦᱮᱸ ᱠᱟᱱᱟ᱾ ᱟᱫᱚ ᱚᱠᱛᱚ ᱵᱟᱝ ᱧᱟᱢ ᱠᱷᱟᱹᱛᱤᱨ ᱞᱟᱦᱟ ᱠᱷᱚᱱ ᱫᱚ ᱟᱫᱚ ᱵᱟᱝᱞᱤᱧ ᱥᱩᱨᱩ ᱟᱠᱟᱫᱟ᱾ ᱱᱚᱣᱟ ᱫᱚᱞᱤᱧ ᱥᱩᱨᱩ ᱟᱠᱟᱫᱟ 2001 2021 ᱥᱟᱞ ᱥᱮᱫ ᱛᱮ᱾ 2021 ᱥᱟᱞ ᱥᱮᱫ ᱠᱷᱚᱱᱟᱜ ᱮᱛᱚᱦᱚᱵ ᱦᱩᱭ ᱞᱮᱱᱟ᱾ ᱯᱷᱮᱰᱟᱛ ᱚᱠᱛᱚ ᱨᱮᱛᱚ ᱢᱩᱨᱛᱤ ᱫᱚ ᱵᱟᱢ ᱵᱮᱱᱟᱣᱮᱫ ᱛᱟᱦᱮᱸᱫ ᱡᱟᱹᱱᱤᱡ ᱠᱷᱟᱱ? ᱵᱟᱝᱜᱮ᱾ ᱦᱩᱰᱤᱧ ᱩᱢᱮᱨ ᱨᱮᱫᱚ ᱡᱟᱹᱱᱤᱡ ᱠᱷᱟᱱ ᱪᱤᱛᱟᱹᱨ ᱠᱚᱢ ᱵᱮᱱᱟᱣ ᱵᱟᱲᱟᱭᱮᱫ ᱛᱟᱦᱮᱸᱫ ᱥᱮᱢ ᱟᱸᱠᱟᱣᱮᱫ ᱛᱟᱦᱮᱸᱫ? ᱛᱟᱦᱞᱮ ᱚᱱᱟ ᱛᱤᱱᱟᱹᱜ ᱦᱩᱰᱤᱧ ᱠᱷᱚᱱ ᱪᱤᱛᱟᱹᱨ ᱠᱚᱢ ᱟᱸᱠᱟᱣᱮᱫ ᱛᱟᱦᱮᱸᱫ? ᱚᱱᱟ ᱫᱚ ᱯᱳᱭᱞᱳ ᱠᱷᱚᱱ ᱜᱮ, ᱮᱠᱵᱟᱨᱮ ᱡᱚᱠᱷᱚᱱ ᱯᱨᱟᱭᱢᱟᱨᱤ ᱥᱠᱩᱞ ᱨᱮᱞᱤᱧ ᱚᱞᱚᱜ ᱛᱟᱦᱮᱸᱫ, ᱛᱚᱠᱷᱚᱱ ᱠᱷᱚᱱ ᱜᱮ ᱱᱚᱜᱼᱚᱭ ᱞᱮᱰ ᱯᱮᱱᱥᱤᱞ ᱦᱟᱛᱮᱫ ᱵᱟ ᱠᱚᱞᱚᱢ ᱦᱟᱛᱮᱫ ᱱᱚᱣᱟ ᱰᱨᱚᱭᱤᱝ ᱥᱮ ᱪᱤᱛᱟᱹᱨ ᱵᱮᱱᱟᱣ ᱠᱚᱫᱚ ᱥᱩᱨᱩ ᱞᱟᱜᱼᱟ᱾ ᱟᱪᱪᱷᱟ, ᱱᱚᱣᱟ ᱡᱟᱦᱟᱸ ᱰᱨᱚᱭᱤᱝ ᱥᱮ ᱟᱸᱠᱟᱣ ᱪᱤᱛᱟᱹᱨ ᱵᱮᱱᱟᱣ ᱥᱮᱬᱟ ᱥᱮ ᱥᱚᱲᱠᱚ ᱞᱮᱫ ᱫᱚᱢ, ᱡᱟᱦᱟᱸᱭ ᱢᱟᱪᱮᱫ ᱴᱷᱮᱱ ᱥᱮ ᱡᱟᱦᱟᱱᱟᱜ ᱢᱤᱫᱴᱟᱝ ᱥᱚᱝᱥᱛᱷᱟ ᱴᱷᱮᱱ ᱠᱷᱚᱱ ᱥᱮ ᱥᱠᱩᱞ ᱥᱮ ᱮᱠᱟᱰᱮᱢᱤ ᱠᱷᱚᱱᱮᱢ ᱥᱮᱪᱮᱫ ᱞᱮᱱᱟ? ᱵᱟᱝ, ᱱᱚᱣᱟ ᱫᱚ ᱚᱠᱟ ᱨᱮᱦᱚᱸ ᱵᱟᱹᱞᱤᱧ ᱥᱮᱬᱟ ᱟᱠᱟᱫᱟ᱾ ᱦᱮᱸ᱾ ᱡᱩᱫᱤ ᱞᱟᱹᱭ ᱜᱟᱱᱚᱜ ᱠᱷᱟᱱ, ᱱᱚᱣᱟ ᱫᱚ ᱟᱯᱱᱟ ᱟᱯᱱᱤ ᱛᱮᱜᱮ ᱦᱩᱭ ᱠᱟᱱᱟ᱾ ᱟᱪᱪᱷᱟ᱾ ᱦᱮᱸ, ᱧᱮᱞ ᱠᱟᱛᱮᱫ ᱥᱮ ᱪᱮᱫ ᱞᱮᱠᱟᱛᱮ ᱢᱮᱱᱟᱜᱼᱟ ᱚᱱᱟ ᱪᱤᱛᱟᱹᱨ ᱠᱚ, ᱚᱱᱟ ᱟᱢᱟᱜ ᱟᱭ ᱩᱢᱟᱹᱱ ᱜᱚᱲᱦᱚᱱ ᱠᱟᱛᱮ ᱜᱮ ᱟᱢ ᱜᱟᱨ ᱟᱛᱮ, ᱯᱮᱱᱥᱤᱞ ᱟᱛᱮ ᱮᱢ ᱵᱮᱱᱟᱣ ᱨᱟᱠᱟᱵ ᱠᱟᱛᱮ ᱱᱚᱣᱟ ᱪᱤᱛᱟᱹᱨᱮᱢ ᱟᱸᱠᱟᱣᱮᱫ ᱛᱟᱦᱮᱸᱫ᱾ ᱦᱮᱸ, ᱦᱮᱸ, ᱦᱮᱸ᱾ ᱟᱢᱟᱜ ᱪᱤᱛᱟᱹᱨ ᱵᱮᱱᱟᱣ ᱥᱮ ᱢᱩᱨᱛᱤ ᱵᱮᱱᱟᱣ ᱨᱮᱱᱟᱜ ᱡᱟᱦᱟᱸ ᱠᱟᱹᱢᱤ ᱦᱚᱨᱟ, ᱱᱚᱣᱟ ᱟᱛᱮᱫ ᱜᱮᱢ ᱯᱟᱲᱦᱟᱣ ᱤᱫᱤ ᱠᱟᱱᱟ ᱥᱮ ᱟᱢᱟᱜ ᱯᱟᱲᱦᱟᱣ ᱞᱟᱭᱤᱱ ᱫᱚ ᱟᱨᱚ ᱮᱴᱟᱜ ᱥᱮᱫ ᱛᱟᱦᱮᱸ ᱠᱟᱱᱟ? ᱵᱟᱝ, ᱵᱟᱝ, ᱱᱚᱣᱟ ᱞᱤᱭᱮ ᱫᱚ ᱯᱟᱲᱦᱟᱣ ᱫᱚ ᱵᱟᱝ ᱦᱩᱭ ᱠᱟᱱᱟ᱾ ᱯᱟᱲᱦᱟᱣ ᱫᱚ ᱯᱨᱚᱛᱷᱚᱢ ᱜᱤᱫᱽᱨᱟᱹ ᱠᱷᱚᱱ ᱥᱚᱨᱠᱟᱨᱤ ᱥᱠᱩᱞ ᱨᱮᱜᱮ ᱚᱞᱚᱜ ᱦᱩᱭ ᱠᱟᱱᱟ᱾ ᱟᱨ ᱱᱚᱛᱮ ᱦᱚᱸ ᱱᱚᱜᱼᱚᱭ ᱵᱤᱵᱷᱤᱱᱱᱚ ᱪᱤᱛᱟᱹᱨ ᱠᱚᱞᱤᱧ ᱧᱮᱞ ᱞᱮᱠᱷᱟᱱ, ᱦᱮᱸ, ᱢᱟᱱᱮ ᱰᱨᱚᱭᱤᱝ ᱜᱮ ᱥᱟᱱᱟ ᱠᱚᱜᱼᱟ ᱟᱨᱠᱤ ᱢᱚᱱᱮ᱾ ᱟᱪᱪᱷᱟ᱾ ᱡᱚᱛᱚ ᱠᱷᱚᱱ ᱵᱟᱝ ᱰᱨᱚᱭᱤᱝ ᱦᱩᱭ ᱠᱚᱜᱼᱟ, ᱢᱚᱱᱮᱨᱮ ᱢᱤᱫᱴᱟᱝ ᱟᱸᱥ ᱛᱟᱦᱮᱸ ᱠᱚᱜ ᱜᱮᱭᱟ᱾ ᱟᱪᱪᱷᱟ᱾ ᱚᱞᱚᱜ ᱵᱚᱞᱛᱮ ᱱᱚᱛᱮ HS ᱥᱮ ᱩᱪᱪᱚ ᱢᱟᱫᱽᱫᱷᱚᱢᱤᱠ ᱦᱚᱸᱢ ᱮᱢ ᱟᱠᱟᱜᱼᱟ᱾ ᱦᱮᱸ᱾ ᱚᱱᱟ ᱛᱟᱭᱚᱢ ᱫᱚ ᱠᱚᱞᱮᱡᱽ ᱦᱚᱸᱢ ᱯᱟᱲᱦᱟᱣ ᱟᱠᱟᱱᱟ᱾ ᱛᱚ ᱠᱚᱞᱮᱡᱽ ᱫᱚ ᱟᱨᱴᱥ ᱥᱮᱫ ᱥᱮ ᱠᱚᱢᱟᱨᱥ ᱥᱮᱫ ᱛᱮᱢ ᱯᱟᱲᱦᱟᱣ ᱮᱱᱟ? ᱠᱚᱞᱮᱡᱽ ᱨᱮᱫᱚ ᱡᱩᱞᱚᱡᱤ ᱚᱱᱟᱨᱥ ᱛᱮ᱾ ᱡᱩᱞᱚᱡᱤ ᱛᱚ ᱱᱚᱣᱟᱛᱮ ᱚᱱᱟᱨᱥ ᱯᱟᱲᱦᱟᱣ ᱮᱱᱟ, ᱚᱱᱟ ᱛᱮᱦᱚᱸ ᱢᱟᱥᱴᱟᱨ ᱰᱤᱜᱽᱨᱤᱢ ᱠᱚᱢᱯᱞᱤᱴ ᱟᱠᱟᱫᱟ? ᱢᱟᱥᱴᱟᱨ ᱰᱤᱜᱽᱨᱤ ᱠᱚᱨᱟᱣ ᱞᱟᱦᱟ ᱟᱜᱮ ᱵᱤᱮᱰ ᱞᱤᱧ ᱠᱚᱨᱟᱣ ᱠᱮᱫᱟ, ᱛᱟᱨᱯᱚᱨᱮ ᱢᱟᱥᱴᱟᱨᱥ ᱱᱤᱛᱚᱜ ᱨᱟᱱᱤᱝ ᱪᱟᱜ ᱠᱟᱱᱟ, ᱯᱷᱟᱭᱱᱟᱞ ᱤᱭᱟᱨ ᱪᱟᱜ ᱠᱟᱱ ᱛᱟᱹᱞᱤᱧᱟ᱾ ᱦᱮᱸ, ᱟᱹᱰᱤ ᱱᱟᱯᱟᱭ ᱠᱟᱛᱷᱟ᱾ ᱱᱚᱜᱼᱚᱭ ᱡᱮ ᱟᱢᱟᱜ ᱚᱞᱚᱜ ᱥᱟᱶ ᱥᱟᱶ ᱛᱮᱦᱚᱸ ᱟᱢ ᱱᱚᱜᱼᱚᱭ ᱢᱩᱨᱛᱤ ᱵᱮᱱᱟᱣ ᱨᱮᱢ ᱡᱚᱯᱲᱟᱣ ᱟᱠᱟᱱᱟ, ᱱᱚᱜᱼᱚᱭ ᱡᱮ ᱢᱩᱨᱛᱤ, ᱛᱚ ᱯᱳᱭᱞᱳ ᱩᱛᱟᱹᱨ ᱨᱮ ᱪᱮᱫ ᱠᱚ ᱥᱟᱢᱟᱱ ᱟᱛᱮ ᱟᱢ ᱢᱩᱨᱛᱤᱢ ᱵᱮᱱᱟᱣ ᱛᱟᱦᱮᱸᱫ? ᱯᱳᱭᱞᱳ ᱫᱚ ᱦᱟᱥᱟ ᱛᱮᱜᱮ ᱢᱩᱠᱷᱟᱹᱱ ᱤᱧ ᱵᱮᱱᱟᱣ ᱜᱮ ᱛᱟᱦᱮᱸᱫ᱾ ᱟᱪᱪᱷᱟ᱾ ᱛᱚᱠᱷᱚᱱ ᱢᱚᱰᱮᱞ ᱵᱮᱱᱟᱣ ᱯᱚᱨᱮ, ᱦᱮᱸ, ᱚᱱᱟ ᱧᱮᱞ ᱧᱮᱞ ᱛᱮᱜᱮ ᱟᱫᱚ ᱱᱚᱜᱼᱚᱭ ᱥᱤᱢᱮᱱᱴ ᱨᱮᱱᱟᱜ ᱠᱟᱹᱢᱤ ᱟᱫᱚ ᱥᱩᱨᱩ ᱦᱩᱭᱱᱟ᱾ ᱟᱪᱪᱷᱟ᱾ ᱥᱤᱢᱮᱱᱴ ᱟᱛᱮᱫ ᱱᱚᱣᱟ ᱢᱩᱨᱛᱤ ᱜᱚᱲᱟᱢ ᱮᱛᱚᱦᱚᱵ ᱠᱮᱜᱼᱟ᱾ ᱯᱞᱟᱥᱴᱤᱠ ᱯᱮᱨᱤᱥ ᱱᱚᱣᱟ ᱠᱚ ᱟᱛᱮᱢ ᱵᱮᱱᱟᱣ ᱵᱟᱲᱟ ᱟᱠᱟᱫᱟ? ᱦᱮᱸ, ᱦᱮᱸ᱾ ᱟᱪᱪᱷᱟ᱾ ᱛᱚ ᱱᱤᱛᱚᱜ ᱫᱷᱟᱹᱨᱤᱡ ᱛᱮ ᱢᱟᱱᱮ ᱡᱟᱦᱟᱸ ᱞᱟᱹᱴᱷᱩ ᱥᱮ ᱢᱟᱨᱟᱝ ᱩᱛᱟᱹᱨ ᱢᱩᱨᱛᱤᱢ ᱵᱮᱱᱟᱣ ᱟᱠᱟᱫ ᱫᱚ, ᱚᱱᱟ ᱫᱚ ᱪᱮᱫ ᱢᱩᱨᱛᱤ ᱥᱮ ᱪᱤᱞᱤᱭᱟᱜ ᱢᱩᱨᱛᱤᱢ ᱵᱮᱱᱟᱣ ᱞᱮᱫᱼᱟ? ᱱᱚᱣᱟ ᱫᱚ ᱟᱵᱚᱨᱮᱱ ᱵᱤᱨ ᱵᱟᱱᱴᱟ ᱥᱤᱫᱩ ᱠᱟᱹᱱᱩᱣᱟᱜ ᱢᱩᱨᱛᱤ ᱜᱮ ᱵᱚᱲᱚ ᱫᱚ ᱵᱮᱱᱟᱣ ᱦᱩᱭ ᱟᱠᱟᱱ᱾ ᱟᱪᱪᱷᱟ᱾ ᱟᱨ ᱱᱚᱣᱟ ᱜᱮ ᱯᱳᱭᱞᱳ ᱢᱩᱴᱷᱟᱹᱱ᱾ ᱟᱪᱪᱷᱟ, ᱟᱢᱟᱜ ᱜᱚᱲᱟ ᱛᱮᱭᱟᱜ ᱫᱚ ᱱᱚᱣᱟ ᱜᱮ ᱯᱳᱭᱞᱳ ᱢᱩᱴᱷᱟᱹᱱᱮᱢ ᱛᱮᱭᱟᱨ ᱞᱮᱫᱼᱟ᱾ ᱛᱚ ᱱᱚᱜᱼᱚᱭ ᱡᱮᱢ ᱛᱮᱭᱟᱨ ᱞᱮᱫᱼᱟ, ᱱᱚᱣᱟ ᱫᱚ ᱡᱟᱦᱟᱸᱭ ᱟᱢ ᱠᱚ ᱢᱮᱛᱟᱜ ᱢᱮ ᱛᱟᱦᱮᱸᱫ ᱥᱮ ᱟᱢ ᱛᱮᱜᱮ ᱚᱲᱟᱜ ᱨᱮᱢ ᱛᱮᱭᱟᱨ ᱞᱮᱫᱟ? ᱱᱚᱣᱟ ᱫᱚ ᱤᱧᱟᱹᱜ ᱩᱭᱦᱟᱹᱨ ᱵᱷᱟᱵᱽᱱᱟ ᱛᱟᱦᱮᱸ ᱠᱟᱱᱟ ᱞᱟᱦᱟ ᱠᱷᱚᱱ ᱜᱮ᱾ ᱢᱟᱱᱮ ᱩᱱᱠᱤᱱᱟᱜ ᱦᱚᱸᱜᱼᱚᱭ ᱡᱮ ᱠᱟᱹᱢᱤ ᱦᱚᱨᱟ, ᱪᱤᱠᱟᱹᱛᱮ ᱥᱟᱱᱛᱟᱞ ᱥᱚᱢᱟᱡᱽ ᱵᱟ ᱟᱵᱚ ᱱᱟᱯᱟᱭ ᱫᱚᱦᱚ ᱜᱟᱱᱚᱜᱼᱟ, ᱚᱱᱟ ᱠᱷᱟᱹᱛᱤᱨ ᱵᱨᱤᱴᱤᱥ ᱵᱤᱨᱩᱫᱽ ᱨᱮ ᱞᱟᱹᱲᱦᱟᱹᱭ ᱞᱟᱜᱼᱟ ᱠᱤᱱ᱾ ᱟᱫᱚ ᱱᱩᱝᱠᱤᱱᱟᱜ ᱦᱚᱸ ᱠᱤᱪᱷᱩ ᱛᱚ ᱠᱤᱪᱷᱩ ᱩᱭᱦᱟᱹᱨ ᱵᱷᱟᱵᱽᱱᱟ ᱛᱟᱦᱮᱸ ᱠᱟᱱᱟ᱾ ᱟᱪᱪᱷᱟ᱾ ᱯᱚᱨᱚᱵᱚᱨᱛᱤ ᱯᱨᱚᱡᱚᱱᱢᱚ ᱨᱮ ᱥᱟᱱᱛᱟᱞ ᱦᱚᱯᱚᱱ ᱞᱤᱭᱟᱹ, ᱵᱷᱟᱜᱮ ᱥᱚᱢᱟᱡᱽ ᱞᱤᱭᱟᱹ, ᱡᱟᱦᱟᱸ ᱩᱭᱦᱟᱹᱨ ᱵᱷᱟᱵᱽᱱᱟ ᱛᱟᱦᱮᱸ ᱠᱟᱱᱟ, ᱩᱱᱠᱤᱱᱟᱜ ᱠᱤᱪᱷᱩ ᱯᱩᱛᱷᱤ ᱨᱮ ᱚᱞ ᱯᱟᱲᱦᱟᱣ ᱠᱟᱛᱮ ᱢᱚᱱᱮ ᱠᱟᱛᱨᱟᱜ ᱠᱟᱱ ᱛᱟᱦᱮᱸᱫ᱾ ᱟᱪᱪᱷᱟ᱾ ᱚᱱᱟ ᱦᱤᱥᱟᱹᱵ ᱛᱮᱜᱮ ᱟᱫᱚ ᱡᱚᱛᱚᱴᱩᱠᱩ ᱤᱧ ᱚᱱᱩᱢᱟᱱ ᱫᱟᱲᱮ ᱠᱮᱫ, ᱦᱮᱸ, ᱡᱮ ᱢᱟᱹᱱᱢᱤ ᱵᱟᱧᱪᱟᱣ ᱠᱚ ᱛᱟᱦᱮᱱᱟ ᱥᱚᱢᱟᱡᱽ ᱨᱮ ᱵᱷᱟᱜᱮ ᱠᱟᱹᱢᱤ ᱠᱷᱟᱹᱛᱤᱨ ᱜᱮ᱾ ᱱᱚᱣᱟ ᱠᱷᱟᱹᱛᱤᱨ ᱤᱧ ᱦᱚᱧ ᱩᱭᱦᱟᱹᱨ ᱵᱷᱟᱵᱽᱱᱟ ᱠᱮᱫᱟ, ᱡᱩᱫᱤ ᱥᱚᱢᱟᱡᱽ ᱨᱮ ᱠᱤᱪᱷᱩ ᱵᱷᱟᱜᱮ ᱡᱤᱱᱤᱥ ᱫᱚᱦᱚ ᱦᱚᱴᱚ ᱜᱟᱱᱚᱜᱼᱟ, ᱟᱪᱪᱷᱟ, ᱠᱟᱨᱚᱱ ᱢᱟᱹᱱᱢᱤ ᱛᱚ ᱵᱮᱥᱤ ᱫᱤᱱ ᱵᱟᱵᱚᱱ ᱵᱟᱧᱪᱟᱜᱼᱟ᱾ ᱚᱱᱟ ᱠᱚᱢ ᱡᱤᱵᱚᱱ ᱢᱚᱫᱽᱫᱷᱮ ᱨᱮᱜᱮ ᱡᱩᱫᱤ ᱵᱷᱟᱜᱮ ᱠᱤᱪᱷᱩ ᱠᱚᱨᱟᱣ ᱠᱟᱛᱮ ᱢᱟᱹᱱᱢᱤ ᱢᱚᱱᱮ ᱨᱮ ᱡᱤᱣᱮᱫ ᱵᱚᱱ ᱛᱟᱦᱮᱸ ᱫᱟᱲᱮᱭᱟᱜᱼᱟ᱾ ᱟᱪᱪᱷᱟ, ᱦᱚᱸᱜᱼᱚ ᱱᱟ ᱩᱭᱦᱟᱹᱨ ᱫᱤᱥᱟᱹ ᱛᱮ ᱟᱢ ᱱᱚᱣᱟ ᱢᱩᱨᱛᱤ ᱜᱚᱲᱟᱢ ᱫᱷᱩᱨᱟᱹᱣ ᱟᱠᱟᱱᱟ᱾ ᱦᱮᱸ᱾ ᱟᱪᱪᱷᱟ, ᱱᱚᱜᱼᱚᱭ ᱡᱮ ᱵᱤᱨ ᱵᱟᱱᱴᱟ ᱥᱤᱫᱩ ᱠᱟᱹᱱᱩᱣᱟᱜ ᱢᱩᱨᱛᱤᱢ ᱛᱮᱭᱟᱨ ᱠᱮᱫᱟ, ᱱᱚᱣᱟ ᱵᱮᱜᱚᱨ ᱥᱮ ᱱᱚᱣᱟ ᱛᱟᱭᱚᱢ ᱟᱨ ᱡᱟᱦᱟᱱ ᱚᱱᱠᱟᱱ ᱵᱤᱨ ᱵᱟᱱᱴᱟ ᱠᱚᱣᱟᱜ ᱮᱢ ᱵᱮᱱᱟᱣ ᱟᱠᱟᱫᱼᱟ? ᱵᱮᱱᱟᱣ ᱫᱚ ᱮᱠᱷᱚᱱ ᱟᱹᱣᱨᱤᱧ ᱥᱩᱨᱩᱭᱟ, ᱛᱚ ᱪᱤᱱᱛᱟᱹ ᱵᱷᱟᱵᱽᱱᱟ ᱢᱮᱱᱟᱜᱼᱟ᱾ ᱟᱪᱪᱷᱟ᱾ ᱱᱚᱣᱟ ᱥᱟᱶᱛᱟᱞ ᱵᱤᱫᱽᱫᱨᱳᱦᱚ ᱨᱮ ᱥᱮ ᱦᱚᱸᱜᱼᱚᱭ ᱵᱨᱤᱴᱤᱥ ᱵᱤᱨᱩᱫᱽ ᱨᱮ ᱡᱟᱦᱟᱸ ᱞᱟᱹᱲᱦᱟᱹᱭ ᱦᱩᱭ ᱞᱮᱱ ᱫᱚ, ᱡᱟᱦᱟᱸ ᱠᱚ ᱢᱟᱭᱟᱝ ᱵᱚᱦᱮᱞ ᱠᱟᱛᱮᱫ ᱥᱮ ᱡᱤᱣᱤ ᱮᱢ ᱠᱟᱛᱮᱫ ᱟᱵᱚᱣᱟᱜ ᱥᱟᱱᱛᱟᱞ ᱥᱚᱢᱟᱡᱽ ᱠᱚ ᱨᱩᱠᱷᱤᱭᱟᱹ ᱞᱟᱜᱼᱟ, ᱱᱩᱠᱩ ᱦᱚᱲᱟᱜ ᱢᱩᱨᱛᱤ ᱠᱚᱫᱚᱧ ᱵᱮᱱᱟᱣᱟ᱾ ᱟᱪᱪᱷᱟ᱾ ᱡᱮᱢᱚᱱ ᱵᱤᱨ ᱵᱟᱱᱴᱟ ᱥᱤᱫᱩ ᱠᱟᱹᱱᱩ ᱵᱮᱱᱟᱣ ᱦᱩᱭ ᱠᱟᱱᱟ᱾ ᱮᱨᱯᱚᱨᱮ ᱢᱚᱱᱮᱨᱮ ᱩᱭᱦᱟᱹᱨ ᱛᱟᱦᱮᱱ ᱠᱟᱱᱟ ᱛᱤᱞᱠᱟᱹ ᱢᱟᱹᱡᱷᱤ, ᱦᱮᱸ, ᱵᱤᱨᱥᱟ ᱢᱩᱱᱰᱟ, ᱯᱷᱩᱞᱳ ᱡᱷᱟᱱᱚ, ᱟᱵᱚᱭᱤᱡ ᱜᱩᱨᱩ ᱜᱚᱢᱠᱮ, ᱥᱟᱹᱫᱷᱩ ᱨᱟᱢᱪᱟᱸᱫᱽ ᱢᱩᱨᱢᱩ, ᱨᱟᱢᱫᱟᱥ ᱴᱩᱰᱩ, ᱱᱩᱠᱩ ᱡᱷᱚᱛᱚ ᱦᱚᱲᱟᱜ ᱜᱮ ᱢᱩᱨᱛᱤ ᱵᱮᱱᱟᱣ ᱨᱮᱱᱟᱜ ᱟᱢᱟᱜ ᱩᱭᱦᱟᱹᱨ ᱵᱷᱟᱵᱽᱱᱟ ᱢᱮᱱᱟᱜᱼᱟ᱾ ᱠᱟᱱᱟ᱾ ᱟᱪᱪᱷᱟ, ᱛᱚ ᱱᱚᱜᱼᱚᱭ ᱡᱮ ᱟᱢᱮᱢ ᱢᱩᱨᱛᱤ ᱠᱚᱢ ᱵᱮᱱᱟᱣ ᱫᱚ, ᱛᱚ ᱢᱩᱨᱛᱤ ᱵᱮᱱᱟᱣ ᱨᱮ ᱪᱮᱫ ᱞᱮᱠᱟ ᱠᱷᱚᱨᱚᱪ ᱯᱟᱹᱛᱤ ᱠᱚ ᱟᱢᱟᱜ ᱦᱩᱭᱩᱜ ᱛᱟᱢᱟ? ᱠᱷᱚᱨᱚᱪ ᱯᱟᱹᱛᱤ ᱫᱚ ᱦᱚᱸᱜᱼᱚᱭ ᱨᱚᱰ, ᱜᱩᱴᱤ, ᱵᱟᱹᱞᱤ, ᱥᱤᱢᱮᱱᱴ ᱡᱟᱦᱟᱸ ᱠᱚ ᱞᱟᱜᱟᱜᱼᱟ, ᱠᱷᱚᱨᱚᱪ ᱫᱚ ᱱᱚᱣᱟ ᱜᱮ᱾ ᱟᱫᱚ ᱱᱤᱛᱚᱜ ᱫᱷᱟᱹᱨᱤᱡ ᱛᱮ ᱯᱳᱭᱞᱳ ᱡᱟᱦᱟᱸ ᱵᱤᱨ ᱵᱟᱱᱴᱟ ᱵᱮᱱᱟᱣ ᱟᱠᱟᱫ ᱠᱤᱱᱟᱹᱧ, ᱱᱩᱠᱤᱱ ᱫᱚ ᱥᱚᱢᱯᱩᱨᱱᱚ ᱫᱟᱱ ᱦᱤᱥᱟᱹᱵ ᱛᱮᱜᱮ ᱮᱢ ᱦᱩᱭ ᱠᱟᱱᱟ ᱩᱱᱠᱩ ᱫᱚ᱾ ᱟᱪᱪᱷᱟ, ᱫᱟᱱ ᱦᱤᱥᱟᱹᱵ ᱛᱮᱜᱮ ᱮᱢ ᱟᱠᱟᱱᱟ᱾ ᱱᱚᱝᱠᱟ ᱡᱮ ᱵᱮᱱᱟᱣ ᱢᱩᱨᱛᱤ ᱡᱟᱦᱟᱸ ᱨᱮᱠᱚ ᱚᱰᱟᱨ ᱠᱚ ᱮᱢᱟᱜ ᱢᱮᱭᱟ ᱡᱮ ᱱᱚᱣᱟ ᱵᱟᱵᱚᱫ ᱛᱮ ᱛᱤᱱᱟᱹᱜ ᱠᱟᱹᱣᱰᱤᱢ ᱦᱟᱛᱟᱣᱟ, ᱱᱚᱝᱠᱟ ᱞᱮᱠᱟ ᱛᱮᱫᱚ ᱟᱹᱣᱨᱤᱭᱟ? ᱞᱟᱹᱭᱟᱹᱧ ᱠᱟᱱᱟ ᱠᱚ, ᱯᱷᱳᱱ ᱦᱚᱸᱠᱚ ᱯᱷᱳᱱᱟᱹᱧ ᱠᱟᱱᱟ ᱦᱟᱸᱰᱮ ᱱᱟᱰᱮ ᱠᱷᱚᱱ᱾ ᱟᱫᱚ ᱠᱟᱹᱣᱰᱤ ᱡᱚᱠᱷᱚᱱ ᱠᱷᱟᱱᱤ ᱠᱚ ᱞᱟᱹᱭᱫᱟ, ᱦᱮᱸ, ᱛᱚᱠᱷᱚᱱ ᱤᱧ ᱜᱤᱧ ᱞᱟᱹᱭᱟᱠᱚ ᱠᱟᱱᱟ, ᱤᱧ ᱦᱚᱸ ᱡᱮᱦᱮᱛᱩ ᱥᱟᱱᱛᱟᱲ ᱦᱚᱯᱚᱱ, ᱱᱚᱣᱟ ᱦᱚᱸ ᱟᱵᱚᱣᱟᱜ ᱜᱚᱨᱚᱵᱽ ᱨᱮᱱᱟᱜ ᱢᱤᱫᱴᱟᱝ ᱡᱤᱱᱤᱥ ᱠᱟᱱ ᱜᱮᱭᱟ᱾ ᱡᱩᱫᱤ ᱯᱮ ᱵᱚᱥᱟᱣ ᱫᱟᱲᱮᱭᱟᱜᱼᱟ ᱠᱤᱝᱵᱟ ᱯᱮ ᱥᱛᱷᱟᱯᱚᱱ ᱫᱟᱲᱮᱭᱟᱜᱼᱟ, ᱟᱯᱮᱭᱟᱜ ᱦᱚᱸ ᱡᱮᱢᱚᱱ ᱜᱚᱨᱚᱵᱟᱱ ᱵᱤᱥᱚᱭ, ᱤᱧᱟᱹᱜ ᱦᱚᱸ ᱥᱟᱱᱛᱟᱞ ᱦᱤᱥᱟᱹᱵ ᱛᱮ ᱜᱚᱨᱚᱵᱤᱧ ᱟᱹᱭᱠᱟᱹᱣᱟ᱾ ᱦᱮᱸ᱾ ᱟᱪᱪᱷᱟ, ᱱᱚᱜᱼᱚᱭ ᱡᱮ ᱟᱢ ᱢᱩᱨᱛᱤ ᱠᱚᱢ ᱵᱮᱱᱟᱣ ᱤᱫᱤᱭᱮᱫᱟ, ᱱᱚᱜᱼᱚ ᱱᱚᱣᱟ ᱵᱮᱱᱟᱣ ᱛᱟᱞᱟᱛᱮ ᱡᱟᱦᱟᱸᱭ ᱜᱟᱶᱛᱟ ᱯᱟᱦᱴᱟ ᱥᱮᱫ ᱠᱷᱚᱱ ᱚᱱᱠᱟ ᱥᱟᱨᱦᱟᱣ ᱥᱤᱨᱯᱟᱹ ᱠᱚᱢ ᱧᱟᱢ ᱟᱠᱟᱫᱼᱟ ᱥᱮ ᱥᱚᱨᱠᱟᱨ ᱯᱟᱦᱴᱟ ᱠᱷᱚᱱ ᱚᱱᱠᱟ ᱥᱤᱨᱯᱟᱹ ᱠᱚᱢ ᱧᱟᱢ ᱟᱠᱟᱫᱼᱟ? ᱥᱚᱨᱠᱟᱨ ᱯᱟᱦᱴᱟ ᱠᱷᱚᱱ ᱥᱤᱨᱯᱟᱹ ᱫᱚ ᱵᱟᱹᱧ ᱧᱟᱢ ᱟᱠᱟᱫᱟ, ᱠᱤᱱᱛᱩ ᱜᱟᱶᱛᱟ ᱯᱟᱦᱴᱟ ᱠᱷᱚᱱ ᱫᱚ ᱫᱚᱢᱮ ᱜᱮ ᱥᱤᱨᱯᱟᱹᱧ ᱧᱟᱢ ᱟᱠᱟᱫᱟ᱾ ᱟᱪᱪᱷᱟ᱾ ᱱᱩᱠᱤᱱ ᱵᱤᱨ ᱵᱟᱱᱴᱟ ᱥᱤᱫᱩ ᱠᱟᱹᱱᱩ ᱡᱚᱠᱷᱚᱱ ᱯᱨᱚᱛᱷᱚᱢ ᱥᱛᱷᱟᱯᱚᱱ ᱦᱩᱭᱱᱟ, ᱨᱟᱹᱥᱤᱴᱚᱞᱟ ᱫᱩᱞᱟᱹᱲ ᱜᱟᱶᱛᱟ, ᱟᱪᱪᱷᱟ, ᱪᱮᱥᱴᱟᱛᱮ, ᱦᱮᱸ, ᱛᱚᱠᱷᱚᱱ ᱩᱱᱠᱩ ᱢᱤᱫ ᱟᱛᱳ ᱦᱚᱲ ᱜᱮ ᱤᱧᱟᱹᱜ ᱫᱩᱣᱟᱹᱨ ᱨᱮᱠᱚ ᱦᱮᱡ ᱮᱱᱟ᱾ ᱟᱪᱪᱷᱟ᱾ ᱟᱨ ᱥᱟᱶᱛᱮ ᱴᱟᱢᱟᱠ, ᱛᱩᱢᱫᱟᱜ, ᱨᱟᱦᱮᱲ ᱥᱟᱶᱛᱮ ᱮᱱᱮᱡ ᱥᱮᱨᱮᱧ ᱟᱛᱮᱫ ᱫᱚᱢᱮᱞ ᱫᱚᱢᱮᱞ ᱦᱮᱡ ᱠᱟᱛᱮᱫ ᱩᱱᱠᱤᱱ ᱫᱚᱠᱚ ᱤᱫᱤ ᱠᱮᱫ ᱠᱤᱱᱟ᱾ ᱤᱧ ᱴᱷᱮᱱ ᱫᱚ ᱱᱚᱣᱟ ᱜᱮ ᱢᱟᱨᱟᱝ ᱥᱤᱨᱯᱟᱹ᱾ ᱟᱪᱪᱷᱟ, ᱟᱪᱪᱷᱟ᱾ ᱡᱮ ᱱᱚᱜᱼᱚᱭ ᱡᱮ ᱢᱟᱹᱱᱢᱤ ᱛᱟᱞᱟᱨᱮ ᱟᱢᱟᱜ ᱵᱮᱱᱟᱣ ᱜᱚᱲᱟᱣ ᱢᱩᱨᱛᱤ ᱱᱚᱜᱼᱚᱭ ᱡᱮ ᱠᱚ ᱤᱫᱤ ᱠᱮᱫ ᱫᱚ, ᱠᱟᱹᱣᱰᱤ ᱠᱷᱚᱱᱟᱜ ᱫᱚ ᱱᱚᱣᱟ ᱜᱮ ᱟᱹᱰᱤ ᱢᱟᱨᱟᱝ ᱥᱤᱨᱯᱟᱹ ᱠᱟᱱᱟ᱾ ᱟᱪᱪᱷᱟ, ᱱᱚᱜᱼᱚᱭ ᱡᱮ ᱵᱮᱱᱟᱣ ᱜᱚᱲᱟᱣ ᱢᱩᱨᱛᱤ ᱠᱚ ᱡᱟᱦᱟᱸ ᱚᱱᱠᱟᱱ ᱴᱷᱟᱶ ᱨᱮ ᱯᱨᱚᱫᱚᱨᱥᱚᱱᱤ ᱥᱮ ᱮᱠᱡᱤᱵᱤᱥᱚᱱ ᱠᱚᱢ ᱩᱫᱩᱜ ᱥᱚᱫᱚᱨ ᱟᱠᱟᱫᱼᱟ ᱥᱮ ᱟᱢᱟᱜ ᱮᱢ ᱠᱳᱞ ᱟᱠᱟᱫᱼᱟ? ᱮᱠᱡᱤᱵᱤᱥᱚᱱ ᱨᱮᱫᱚ ᱩᱫᱩᱜ ᱵᱟᱝ ᱦᱩᱭ ᱠᱟᱱᱟ ᱚᱠᱟ ᱨᱮᱦᱚᱸ᱾ ᱥᱩᱡᱳᱜᱽ ᱞᱤᱧ ᱧᱟᱢ ᱞᱮᱠᱷᱟᱱ ᱦᱚᱭᱛᱳ ᱵᱷᱚᱵᱤᱥᱥᱚᱛ ᱨᱮ ᱦᱩᱭᱩᱜᱼᱟ᱾ ᱩᱫᱩᱜᱟᱹᱧ᱾ ᱱᱚᱜᱼᱚᱭ ᱢᱩᱨᱛᱤ ᱵᱮᱱᱟᱣ ᱤᱫᱤ ᱠᱟᱛᱮᱫ ᱟᱢᱟᱜ ᱦᱟᱯᱮᱱ ᱪᱮᱫ ᱩᱭᱦᱟᱹᱨ ᱵᱷᱟᱵᱽᱱᱟ ᱛᱟᱢ? ᱱᱚᱣᱟ ᱢᱩᱨᱛᱤ ᱤᱫᱤ ᱠᱟᱛᱮᱫ ᱥᱚᱢᱟᱡᱽ ᱱᱤᱭᱮ ᱟᱹᱰᱤ ᱢᱟᱨᱟᱝ ᱜᱮ ᱩᱭᱦᱟᱹᱨ ᱵᱷᱟᱵᱽᱱᱟ ᱫᱚ ᱢᱮᱱᱟᱜ ᱜᱮᱭᱟ᱾ ᱦᱚᱸᱜᱼᱚ ᱱᱩᱠᱩ ᱡᱟᱦᱟᱸ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ, ᱱᱩᱭ ᱡᱚᱛᱚ ᱴᱩᱠᱩ ᱥᱚᱢᱟᱡᱽ ᱨᱮ ᱠᱚᱨᱟᱣ ᱫᱟᱲᱮ ᱠᱟᱫ, ᱠᱚᱨᱟᱣ ᱠᱟᱫᱟᱭ, ᱟᱨᱦᱚᱸ ᱦᱟᱯᱮᱱ ᱫᱤᱱ ᱨᱮ ᱪᱮᱫ ᱩᱭᱦᱟᱹᱨ ᱵᱷᱟᱵᱽᱱᱟ ᱛᱟᱦᱮᱸ ᱠᱟᱱ ᱛᱟᱭᱟ, ᱱᱚᱣᱟ ᱠᱚ ᱪᱤᱱᱛᱟᱹ ᱵᱷᱟᱵᱽᱱᱟ ᱦᱩᱭᱩᱜ ᱠᱟᱱᱟ᱾ ᱡᱷᱚᱛᱚ ᱦᱚᱲ ᱜᱮ ᱜᱚᱡ ᱵᱩᱨᱩ ᱞᱮᱱᱠᱷᱟᱱ ᱵᱚᱱ, ᱡᱮ ᱩᱭᱦᱟᱹᱨ ᱵᱷᱟᱵᱽᱱᱟ ᱡᱮ ᱵᱟᱝ ᱛᱟᱦᱮᱸ ᱠᱟᱱ ᱛᱟᱭᱟ, ᱚᱱᱠᱟᱱ ᱠᱟᱛᱷᱟ ᱛᱚ ᱵᱟᱝ ᱠᱟᱱᱟ᱾ ᱩᱭᱦᱟᱹᱨ ᱵᱷᱟᱵᱽᱱᱟ ᱦᱚᱭᱛᱚ ᱛᱟᱦᱮᱸ ᱠᱟᱱ ᱛᱟᱭᱟ᱾ ᱟᱪᱪᱷᱟ᱾ ᱦᱚᱸᱜᱼᱚ ᱱᱚᱝᱠᱟ ᱩᱭᱦᱟᱹᱨ ᱵᱷᱟᱵᱽᱱᱟ ᱛᱟᱞᱟ ᱛᱮᱜᱮ ᱤᱧ ᱦᱚᱧ ᱩᱭᱦᱟᱹᱨ ᱵᱷᱟᱵᱽᱱᱟᱭᱟ, ᱤᱧ ᱦᱚᱸ ᱡᱩᱫᱤ ᱥᱚᱢᱟᱡᱽ ᱨᱮ ᱚᱵᱚᱫᱟᱱ ᱠᱤᱪᱷᱩᱧ ᱫᱚᱦᱚ ᱫᱟᱲᱮ ᱦᱚᱴᱚ ᱠᱮᱭᱟ, ᱟᱪᱪᱷᱟ᱾ ᱛᱟᱦᱞᱮ ᱤᱧ ᱦᱚᱸ ᱜᱚᱨᱚᱵᱽ ᱤᱧ ᱟᱹᱭᱠᱟᱹᱣ ᱠᱮᱭᱟ᱾ ᱟᱪᱪᱷᱟ, ᱟᱢ ᱢᱟᱛᱚ ᱱᱚᱜᱼᱚᱭ ᱢᱩᱨᱛᱤ ᱠᱚᱢ ᱵᱮᱱᱟᱣ ᱤᱫᱤᱭᱮᱫᱟ, ᱢᱮᱱᱠᱷᱟᱱ ᱟᱨᱦᱚᱸ ᱱᱚᱝᱠᱟᱱ ᱜᱤᱫᱽᱨᱟᱹ ᱠᱚ ᱚᱱᱠᱟ ᱠᱤᱢ ᱥᱮᱬᱟ ᱟᱠᱚ ᱠᱟᱱᱟ? ᱢᱩᱨᱛᱤ ᱵᱮᱱᱟᱣ ᱞᱟᱹᱜᱤᱫ ᱛᱮ ᱱᱤᱛᱚᱜ ᱫᱚ ᱮᱠᱷᱚᱱ ᱵᱟᱹᱧ ᱥᱮᱬᱟ ᱟᱠᱟᱱᱟ᱾ ᱛᱚ ᱱᱚᱜᱼᱚᱭ ᱪᱷᱚᱵᱤ ᱟᱸᱠᱟ, ᱱᱚᱣᱟ ᱨᱮᱫᱚ ᱤᱧ ᱨᱮᱱ ᱥᱤᱥᱥᱚ ᱠᱚᱦᱚᱸ ᱢᱮᱱᱟᱜ ᱠᱚᱜᱮᱭᱟ᱾ ᱟᱪᱪᱷᱟ, ᱢᱮᱱᱟᱜ ᱠᱚᱣᱟ᱾ ᱚᱱᱠᱟ ᱛᱤᱱᱟᱹᱜ ᱜᱚᱴᱟᱝ ᱥᱮᱬᱟ ᱟᱠᱚ ᱠᱟᱱᱟ? ᱛᱤᱱᱟᱹᱜ ᱜᱚᱴᱟᱝ ᱜᱤᱫᱽᱨᱟᱹ ᱠᱚ ᱦᱮᱱᱟᱜ ᱠᱚᱣᱟ? ᱛᱟᱦᱮᱸ ᱠᱟᱱᱟ ᱠᱚ 70-80 ᱡᱚᱱ᱾ ᱟᱪᱪᱷᱟ᱾ ᱟᱫᱚ ᱱᱤᱛᱚᱜ ᱫᱚ ᱠᱤᱪᱷᱩᱧ ᱵᱚᱱᱫᱚ ᱦᱟᱛᱟᱲ ᱟᱠᱟᱫᱟ᱾ ᱟᱪᱪᱷᱟ, ᱟᱪᱪᱷᱟ᱾ ᱟᱹᱰᱤ ᱱᱟᱯᱟᱭ ᱪᱤᱱᱛᱟᱹ ᱵᱷᱟᱵᱽᱱᱟ ᱥᱮ ᱩᱭᱦᱟᱹᱨ ᱵᱷᱟᱵᱽᱱᱟ ᱛᱟᱢ᱾ ᱛᱚ ᱱᱚᱜᱼᱚᱭ ᱢᱩᱨᱛᱤ ᱵᱮᱱᱟᱣ ᱤᱫᱤ ᱠᱟᱛᱮᱫ ᱟᱢ ᱡᱮᱞᱮᱠᱟᱢ ᱪᱤᱱᱛᱟᱹ ᱵᱷᱟᱵᱽᱱᱟ ᱟᱠᱟᱫᱼᱟ, ᱚᱱᱟ ᱨᱮᱱᱟᱜ ᱟᱜᱟᱢ ᱩᱭᱦᱟᱹᱨ ᱵᱷᱟᱵᱽᱱᱟ, ᱦᱟᱯᱮᱱ ᱯᱚᱯᱚᱝᱲᱟ ᱠᱚ ᱟᱢ ᱞᱮᱠᱟ ᱵᱟᱰᱚᱦᱤ ᱠᱚ ᱛᱮᱭᱟᱨᱚᱜ ᱢᱟ, ᱢᱩᱨᱛᱤ ᱵᱮᱱᱟᱣ ᱨᱮᱱ ᱥᱮ ᱟᱨᱚ ᱟᱨᱴ ᱠᱨᱟᱯᱷᱴ ᱥᱠᱟᱞᱯᱪᱟᱨ ᱤᱫᱤ ᱠᱟᱛᱮ, ᱛᱚ ᱟᱢᱟᱜ ᱦᱟᱯᱮᱱ ᱯᱚᱯᱚᱝᱲᱟ ᱠᱚ ᱫᱤᱥᱟᱹᱛᱮ ᱟᱢᱟᱜ ᱩᱱᱠᱩ ᱴᱷᱮᱱ ᱟᱢᱟᱜ ᱥᱟᱸᱫᱮᱥ ᱮᱢ ᱪᱟᱞ ᱟᱠᱚ ᱢᱮ᱾ ᱥᱟᱸᱫᱮᱥ ᱫᱚ ᱱᱚᱝᱠᱟ ᱜᱤᱧ ᱮᱢᱟ ᱠᱚᱣᱟ, ᱟᱵᱚ ᱡᱷᱚᱛᱚ ᱦᱚᱲ ᱢᱚᱫᱽᱫᱷᱮ ᱨᱮᱜᱮ ᱪᱟᱸᱫᱚ ᱵᱚᱸᱜᱟ ᱮᱢ ᱫᱟᱲᱮ ᱢᱮᱱᱟᱜᱼᱟ᱾ ᱟᱫᱚ ᱡᱟᱦᱟᱸᱭ ᱢᱩᱨᱛᱤ ᱠᱚ ᱵᱮᱱᱟᱣ ᱥᱟᱱᱟᱭᱮᱫ ᱠᱚᱣᱟ ᱥᱮᱠᱚ ᱥᱮᱬᱟ ᱞᱟᱹᱜᱤᱫᱚᱜ ᱠᱟᱱᱟ, ᱩᱱᱠᱩ ᱥᱚᱨᱟᱥᱚᱨᱤ ᱤᱧ ᱥᱟᱞᱟᱜ ᱠᱚ ᱡᱳᱜᱟᱡᱳᱜᱽ ᱫᱟᱲᱮᱭᱟᱜᱼᱟ᱾ ᱥᱟᱶᱛᱮ ᱡᱟᱦᱟᱸ ᱟᱛᱳ, ᱴᱚᱴᱷᱟ ᱵᱟ ᱜᱟᱶᱛᱟ ᱡᱩᱫᱤ ᱢᱩᱨᱛᱤ ᱥᱛᱷᱟᱯᱚᱱ ᱥᱟᱱᱟᱭᱮᱫ ᱠᱚ ᱠᱷᱟᱱ, ᱱᱩᱠᱩ ᱟᱵᱚ ᱵᱤᱨ ᱵᱟᱱᱴᱟ ᱠᱚᱣᱟᱜ, ᱛᱟᱦᱞᱮ ᱤᱧ ᱚᱸᱰᱮᱧ ᱥᱛᱷᱟᱯᱚᱱ ᱦᱚᱴᱚ ᱫᱟᱲᱮᱭᱟᱜᱼᱟ᱾ ᱟᱪᱪᱷᱟ, ᱟᱭᱢᱟ ᱫᱟᱢᱟᱱ ᱥᱟᱸᱫᱮᱥᱮᱢ ᱮᱢ ᱥᱚᱫᱚᱨᱟᱫ ᱠᱚ ᱛᱟᱵᱚᱱᱟ᱾ ᱟᱢ ᱡᱮ ᱱᱚᱣᱟ ᱠᱚᱢ ᱵᱮᱱᱟᱣᱮᱫ ᱛᱟᱵᱚᱱᱟ, ᱱᱚᱣᱟ ᱦᱚᱸ ᱟᱹᱰᱤ ᱜᱚᱨᱚᱵᱟᱱᱟᱜ ᱠᱟᱱᱟ᱾ ᱛᱚ ᱱᱚᱝᱠᱟ ᱜᱮ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱥᱟᱶᱛᱮ ᱢᱟ ᱡᱚᱦᱟᱨ ᱞᱮ ᱟᱹᱲᱛᱤᱭᱟᱢ ᱠᱟᱱᱟ᱾ ᱢᱟ ᱡᱚᱦᱟᱨ᱾ ᱛᱮᱦᱮᱧ ᱨᱮᱱ ᱯᱮᱲᱟ ᱦᱤᱸᱥ ᱨᱮ ᱵᱤᱥᱱᱩ ᱢᱟᱱᱰᱤ ᱥᱟᱶ ᱠᱩᱯᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱪᱚᱱᱫᱨᱚ ᱢᱳᱦᱚᱱ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱦᱚᱲ ᱦᱚᱯᱚᱱᱟᱜ ᱛᱤ ᱛᱮ ᱛᱮᱭᱟᱨ ᱡᱤᱱᱤᱥ ᱯᱟᱹᱛᱤ, ᱱᱤᱛᱚᱜᱟᱜ ᱦᱩᱵᱤᱜᱚᱛ᱾ ᱱᱚᱣᱟ ᱥᱟᱛᱟᱢ ᱵᱟᱵᱚᱛ ᱫᱮᱵᱩ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱪᱚᱱᱫᱨᱚ ᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱤᱛᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱤᱛᱤ ᱢᱩᱨᱢᱩ᱾ ᱯᱚᱨᱟᱭᱱᱤ ᱡᱷᱟᱨᱱᱟ᱾ ᱤᱛᱤ ᱢᱩᱨᱢᱩ ᱟᱨ ᱥᱟᱶᱛᱮᱱ ᱠᱚᱣᱟᱜ